ᱡᱚᱦᱟᱨ ᱜᱮ, ᱥᱟᱱᱛᱟᱞᱤ ᱛᱷᱚᱴ ᱭᱩᱴᱤᱭᱩᱵ ᱪᱮᱱᱮᱞ ᱨᱮ ᱥᱟᱱᱟᱢ ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱫᱚ ᱛᱷᱚᱲᱟ ᱡᱩᱫᱟᱹ ᱴᱟᱭᱤᱯ ᱵᱷᱤᱰᱤᱭᱳ ᱦᱩᱭᱩᱜ ᱠᱟᱱ ᱛᱟᱵᱚᱱᱟ᱾ ᱛᱮᱦᱮᱧᱟᱜ ᱵᱷᱤᱰᱤᱭᱳ ᱫᱚᱵᱚᱱ ᱵᱟᱲᱟᱭᱟ ᱥᱟᱱᱛᱟᱞ ᱥᱚᱢᱟᱡᱽ ᱨᱮ ᱵᱟᱯᱞᱟ ᱨᱮ ᱪᱟᱹᱰᱤ ᱨᱮᱱᱟᱜ ᱢᱤᱫᱴᱮᱡ ᱠᱟᱨᱵᱟᱨ ᱢᱮᱱᱟᱜᱼᱟ, ᱪᱟᱹᱰᱤ ᱞᱟᱜᱟᱜᱼᱟ ᱟᱨᱠᱤ, ᱪᱟᱹᱰᱤ ᱢᱮᱨᱚᱢ ᱞᱟᱜᱟᱜᱼᱟ᱾ ᱡᱚᱠᱷᱚᱱ ᱟᱵᱚ ᱥᱟᱱᱛᱟᱲ ᱠᱚ ᱥᱟᱱᱛᱟᱲ ᱢᱩᱫᱽ ᱨᱮᱵᱚᱱ ᱵᱟᱯᱞᱟᱜᱼᱟ, ᱛᱚᱠᱷᱚᱱ ᱵᱟᱹᱨᱭᱟᱹᱛᱚᱜ ᱪᱟᱞᱟᱣ ᱠᱟᱛᱮ, ᱥᱤᱸᱫᱽᱨᱟᱹ ᱫᱟᱱ ᱠᱚ ᱦᱩᱭ ᱛᱟᱭᱚᱢ ᱫᱚᱥᱟᱨ ᱦᱤᱞᱳᱜ ᱡᱚᱠᱷᱚᱱ ᱠᱚ ᱵᱤᱫᱟᱹ ᱵᱚᱱ, ᱚᱸᱰᱮ ᱠᱷᱚᱱ ᱵᱟᱹᱦᱩ ᱵᱚᱱ ᱟᱨᱠᱤ ᱵᱚᱱ ᱟᱹᱜᱩᱭᱮᱭᱟ, ᱚᱱᱟ ᱞᱟᱦᱟᱨᱮ ᱢᱤᱫᱴᱮᱡ ᱩᱱᱠᱩ ᱯᱩᱨᱩᱫᱷᱩᱞ ᱠᱚᱣᱟᱜ, ᱢᱟᱱᱮ ᱡᱚᱜᱽ ᱢᱟᱹᱡᱷᱤ, ᱱᱟᱭᱠᱮ, ᱯᱟᱨᱟᱱᱤᱠ, ᱠᱚᱣᱟᱜ, ᱢᱟᱹᱡᱷᱤ ᱦᱟᱲᱟᱢ ᱠᱚᱣᱟᱜ, ᱩᱱᱠᱩ ᱠᱚᱣᱟᱜ ᱢᱤᱫᱴᱮᱡ ᱫᱩᱯᱲᱩᱵ ᱦᱩᱭᱩᱜᱼᱟ᱾ ᱚᱱᱟ ᱫᱚ ᱟᱭᱢᱟ ᱡᱟᱭᱜᱟ ᱨᱮ ᱫᱮᱱᱟ ᱯᱟᱣᱱᱟ ᱠᱚ ᱢᱮᱱᱟ, ᱞᱮᱱᱫᱮᱱ ᱦᱚᱸᱠᱚ ᱢᱮᱱᱟ, ᱟᱫᱚᱢ ᱦᱚᱲ ᱫᱚᱠᱚ ᱢᱮᱱᱟ ᱩᱴᱷᱤ ᱵᱟᱹᱭᱥᱤ ᱠᱚ ᱢᱮᱱᱟ᱾ ᱟᱫᱚ ᱚᱱᱟ ᱩᱴᱷᱤ ᱵᱟᱹᱭᱥᱤ ᱥᱚᱢᱚᱭ ᱟᱭᱢᱟ ᱨᱚᱠᱚᱢ ᱡᱤᱱᱤᱥ ᱚᱸᱰᱮ ᱞᱮᱱᱫᱮᱱ ᱦᱩᱭᱩᱜᱼᱟ᱾ ᱡᱚᱫᱤᱣ ᱯᱚᱭᱥᱟ ᱛᱮᱫᱚ ᱠᱟᱹᱴᱤᱡ ᱪᱩᱞᱟᱝ ᱜᱮ ᱨᱮᱦᱚᱸ, ᱢᱟᱱᱮ ᱛᱷᱚᱲᱟ ᱜᱮ ᱨᱮᱦᱚᱸ, ᱜᱚᱱᱚᱝ ᱯᱚᱱ ᱠᱚ ᱟᱨᱠᱤ ᱵᱟᱹᱲᱛᱤ ᱛᱮ ᱩᱱ ᱥᱚᱢᱚᱭ ᱚᱸᱰᱮ ᱠᱚ ᱦᱤᱥᱟᱹᱵ ᱱᱤᱠᱟᱹᱥᱟ᱾ ᱡᱮᱢᱚᱱ ᱦᱮᱲᱮ ᱵᱩᱲᱦᱤ, ᱵᱚᱸᱜᱟ ᱵᱩᱲᱦᱤ, ᱚᱱᱟ ᱠᱚ ᱢᱮᱱᱟᱜ ᱠᱟᱫᱟ᱾ ᱚᱱᱠᱟᱱᱟᱜ ᱦᱤᱥᱟᱹᱵ ᱱᱤᱠᱟᱹᱥ ᱡᱚᱠᱷᱚᱱ ᱦᱩᱭᱩᱜᱼᱟ, ᱩᱱ ᱥᱚᱢᱚᱭ ᱜᱮ ᱪᱟᱹᱰᱤ ᱢᱮᱨᱚᱢ ᱞᱟᱜᱟᱜᱼᱟ᱾ ᱟᱫᱚ ᱩᱱᱤ ᱪᱟᱹᱰᱤ ᱢᱮᱨᱚᱢ ᱫᱚ ᱪᱮᱫᱟᱜ ᱞᱟᱜᱟᱜᱼᱟ ᱟᱨ ᱪᱮᱫ ᱠᱟᱨᱚᱱ ᱛᱮ ᱟᱨ ᱠᱚ ᱪᱤᱠᱟᱹᱭ ᱜᱮᱭᱟ, ᱚᱱᱟᱜᱮ ᱛᱮᱦᱮᱧᱟᱜ ᱵᱷᱤᱰᱤᱭᱳ ᱨᱮᱵᱚᱱ ᱵᱟᱲᱟᱭᱟ᱾ ᱵᱟᱹᱨᱭᱟᱹᱛᱚᱜ ᱠᱷᱚᱡ ᱨᱩᱣᱟᱹᱲ ᱥᱚᱢᱚᱭ ᱵᱟᱹᱦᱩ ᱵᱚᱱ ᱟᱹᱜᱩᱭᱮᱫᱮᱭᱟ ᱚᱲᱟᱜ ᱛᱮ, ᱟᱵᱚ ᱚᱸᱰᱮ ᱠᱷᱚᱡ ᱠᱚ ᱵᱤᱫᱟᱹᱭᱮᱫ ᱵᱚᱱᱟ ᱟᱨᱠᱤ᱾ ᱛᱚᱠᱷᱚᱱ ᱵᱤᱫᱟᱹ ᱥᱚᱢᱚᱭ ᱨᱮ ᱡᱚᱠᱷᱚᱱ ᱩᱱᱤ ᱚᱱᱟ ᱠᱚ ᱦᱤᱥᱟᱹᱵ ᱱᱤᱠᱟᱹᱥ ᱡᱟ ᱞᱟᱜᱟᱜᱼᱟ, ᱚᱱᱟ ᱫᱚ ᱵᱟᱹᱧ ᱞᱟᱹᱭᱫᱟ ᱱᱤᱭᱟᱹᱴᱟᱜ ᱵᱷᱤᱰᱤᱭᱳ ᱨᱮᱫᱚ ᱦᱟᱸᱜ, ᱚᱱᱟ ᱫᱚ ᱮᱴᱟᱜ, ᱚᱱᱟ ᱴᱚᱯᱤᱠᱥ ᱱᱤᱭᱮ ᱟᱨᱦᱚᱸ ᱟᱞᱟᱫᱟ ᱢᱤᱫᱴᱮᱡ ᱵᱷᱤᱰᱤᱭᱳᱧ ᱵᱮᱱᱟᱣᱟ᱾ ᱟᱫᱚ ᱱᱤᱭᱟᱹᱴᱟᱜ ᱴᱚᱯᱤᱠᱥ, ᱱᱤᱭᱟᱹᱴᱟᱜ ᱵᱷᱤᱰᱤᱭᱳ ᱨᱮᱱᱟᱜ ᱢᱮᱱ ᱴᱚᱯᱤᱠᱥ ᱫᱚ ᱦᱩᱭᱩᱜ ᱠᱟᱱ ᱛᱟᱵᱚᱱᱟ ᱪᱟᱹᱰᱤ᱾ ᱪᱟᱹᱰᱤ ᱪᱮᱫᱟᱜ ᱞᱟᱜᱟᱜᱼᱟ, ᱪᱟᱹᱰᱤ ᱢᱮᱨᱚᱢ ᱟᱨ ᱠᱚ ᱪᱤᱠᱟᱹᱭᱮᱭᱟ ᱩᱱᱤ ᱫᱚ᱾ ᱟᱫᱚ ᱡᱚᱠᱷᱚᱱ ᱵᱟᱹᱨᱭᱟᱹᱛᱚᱜ ᱠᱷᱚᱱ ᱵᱚᱱ ᱨᱩᱣᱟᱹᱲᱟ ᱦᱟᱸᱜ, ᱵᱟᱹᱦᱩ ᱵᱚᱱ ᱟᱹᱜᱩᱭᱮᱭᱟ, ᱛᱚᱠᱷᱚᱱ ᱩᱱᱤ ᱚᱱᱟ ᱩᱴᱷᱤ ᱵᱟᱹᱭᱥᱤ ᱡᱮᱴᱟ, ᱚᱸᱰᱮ ᱞᱮᱱᱫᱮᱱ ᱡᱮᱴᱟ, ᱚᱸᱰᱮ ᱚᱱᱟ ᱠᱚ ᱦᱤᱥᱟᱹᱵ ᱱᱤᱠᱟᱹᱥ ᱦᱩᱭ ᱛᱟᱭᱚᱢ ᱜᱮ ᱢᱤᱫᱴᱮᱡ ᱪᱟᱹᱰᱤ ᱢᱮᱨᱚᱢ ᱱᱚᱛᱮ ᱛᱚᱨᱚᱯ ᱠᱷᱚᱡ, ᱢᱟᱱᱮ ᱵᱟᱹᱨᱭᱟᱹᱛ ᱛᱚᱨᱚᱯ ᱠᱷᱚᱡ ᱢᱤᱫᱴᱮᱡ ᱪᱟᱹᱰᱤ ᱢᱮᱨᱚᱢ ᱞᱟᱜᱟᱜᱼᱟ᱾ ᱟᱫᱚ ᱩᱱᱤ ᱪᱟᱹᱰᱤ ᱢᱮᱨᱚᱢ ᱫᱚ ᱡᱚᱠᱷᱚᱱ ᱦᱟᱸᱜ ᱱᱚᱸᱰᱮ ᱵᱟᱹᱦᱩ ᱵᱚᱱ ᱟᱹᱜᱩ ᱠᱮᱫᱮᱭᱟ, ᱫᱤᱭᱮ ᱩᱱᱠᱩ ᱵᱟᱹᱦᱩ ᱠᱩᱲᱤ, ᱡᱟᱶᱟᱭ ᱠᱚᱲᱟ ᱟᱨ ᱩᱱᱠᱩ ᱞᱩᱝᱛᱤ ᱵᱟᱨᱮᱛ ᱡᱚᱠᱷᱚᱱ ᱦᱟᱸᱰᱮ ᱟᱵᱟᱨ ᱠᱚ ᱨᱩᱣᱟᱹᱲ ᱪᱟᱞᱟᱜᱼᱟ, ᱛᱚᱠᱷᱚᱱ ᱩᱱᱤ ᱪᱟᱹᱰᱤ ᱢᱮᱨᱚᱢ ᱫᱚ ᱚᱸᱰᱮ ᱠᱚ ᱠᱩᱴᱟᱹᱢᱮᱭᱟ᱾ ᱟᱨ ᱠᱩᱴᱟᱹᱢᱮᱭᱟ ᱠᱚ, ᱟᱨ ᱢᱟᱱᱮ ᱟᱛᱳ ᱨᱮᱱ ᱦᱚᱲ ᱚᱠᱚᱭ ᱠᱚ ᱤᱭᱟᱹ ᱠᱚ, ᱫᱟᱱ ᱫᱮᱱ ᱠᱚ ᱟᱹᱜᱩ ᱞᱮᱫᱟ, ᱩᱱᱠᱩ ᱥᱟᱸᱫᱮᱥ ᱴᱟᱸᱫᱮᱥ ᱠᱚ ᱟᱹᱜᱩ ᱞᱮᱫᱟ ᱵᱟᱯᱞᱟ ᱨᱮ, ᱩᱱᱠᱩ ᱠᱚ ᱡᱚᱛᱚ ᱦᱚᱲ ᱠᱚ ᱡᱚᱢ ᱧᱩ ᱦᱚᱪᱚ ᱠᱚᱣᱟ᱾ ᱟᱨ ᱩᱱᱠᱩ ᱞᱩᱝᱛᱤ ᱵᱟᱨᱮᱛ ᱡᱟᱦᱟᱸᱭ ᱠᱚ ᱨᱩᱣᱟᱹᱲ ᱪᱟᱞᱟᱣᱮᱱ, ᱱᱚᱸᱰᱮ ᱠᱷᱚᱡ ᱠᱚ ᱦᱮᱡ ᱞᱮᱱ, ᱩᱱᱠᱩ ᱡᱚᱛᱚ ᱦᱚᱲ ᱠᱚ ᱡᱚᱢ ᱧᱩ ᱦᱚᱪᱚ ᱠᱚᱣᱟ, ᱡᱟᱜᱮ ᱠᱟᱛᱮ ᱨᱮᱦᱚᱸ᱾ ᱟᱨ ᱟᱠᱚᱨᱮᱱ ᱢᱟᱠᱚ ᱛᱟᱦᱮᱱ ᱜᱮ᱾ ᱟᱨ ᱚᱱᱟ ᱵᱚᱸᱜᱟ ᱵᱚᱦᱚᱜ ᱛᱮᱫ ᱫᱚ ᱢᱮᱱ ᱢᱮᱱ ᱦᱚᱲ ᱠᱚ ᱡᱚᱢᱟ, ᱟᱨ ᱟᱠᱚ ᱚᱲᱟᱜ ᱨᱮᱱ ᱚᱠᱚᱭ ᱠᱚ ᱵᱚᱸᱜᱟ ᱵᱚᱦᱚᱜ ᱡᱚᱢ ᱜᱟᱱᱚᱜ, ᱩᱱᱠᱩ ᱠᱚ ᱡᱚᱢᱟ᱾ ᱟᱨ ᱵᱚᱰᱤ ᱛᱮᱫ ᱫᱚ ᱦᱟᱸᱜ, ᱚᱱᱟ ᱦᱚᱲᱢᱚ ᱛᱮᱫ ᱫᱚ ᱩᱱᱤ ᱪᱟᱹᱰᱤ ᱢᱮᱨᱚᱢᱟᱜ, ᱩᱱᱤ ᱫᱚ ᱟᱛᱳ ᱨᱮᱱ ᱡᱚᱛᱚ ᱦᱚᱲ ᱥᱮ ᱡᱟ ᱯᱮᱲᱟ ᱯᱟᱹᱲᱦᱟᱹ ᱡᱟᱦᱟᱱᱟᱜ ᱠᱚ ᱡᱚᱛᱚ ᱦᱚᱲ ᱠᱚ ᱡᱚᱢᱟ᱾ ᱡᱟᱜᱮ ᱨᱮᱦᱚᱸ, ᱛᱷᱚᱲᱟ ᱜᱮ ᱨᱮᱦᱚᱸ, ᱢᱟᱱᱮ ᱠᱚ ᱮᱢᱟ ᱠᱚᱣᱟ, ᱯᱨᱚᱥᱟᱫ ᱞᱮᱠᱟ ᱨᱮᱦᱚᱸ ᱠᱚ ᱮᱢᱟ ᱠᱚᱣᱟ᱾ ᱟᱫᱚ ᱪᱮᱫᱟᱜ ᱞᱟᱜᱟᱜᱼᱟ? ᱪᱮᱫ ᱠᱷᱟᱹᱛᱤᱨ ᱛᱮ ᱩᱱᱤ ᱪᱟᱹᱰᱤ ᱢᱮᱨᱚᱢ? ᱪᱟᱹᱰᱤ ᱢᱮᱨᱚᱢ ᱫᱚ ᱱᱤᱭᱟᱹ ᱟᱵᱚ ᱥᱟᱱᱛᱟᱲ ᱥᱚᱢᱟᱡᱽ ᱨᱮ ᱱᱚᱝᱠᱟ ᱩᱞᱞᱮᱠᱷ ᱦᱮᱱᱟᱜ ᱠᱟᱫᱟ ᱡᱮ ᱟᱵᱚ ᱢᱤᱫᱴᱮᱡ ᱩᱱᱤ ᱡᱟᱦᱟᱸᱭ ᱵᱟᱹᱦᱩ ᱠᱩᱲᱤ ᱜᱤᱫᱽᱨᱟᱹ ᱡᱟᱦᱟᱸ ᱢᱤᱫᱴᱮᱡ ᱜᱷᱟᱨᱚᱸᱡᱽ ᱨᱮ ᱛᱟᱦᱮᱸ ᱠᱟᱱᱟ, ᱩᱱᱤ ᱢᱤᱫᱴᱮᱡ ᱵᱚᱸᱜᱟᱣᱟᱜ ᱤᱭᱟᱹᱨᱮ, ᱟᱱᱰᱟᱨ ᱨᱮ ᱛᱟᱦᱮᱸ ᱠᱟᱱᱟ᱾ ᱢᱟᱱᱮ ᱟᱠᱚ ᱟᱡ ᱜᱚᱜᱚ ᱟᱡ ᱵᱟᱵᱟ ᱨᱮᱱ ᱡᱟ ᱵᱚᱸᱜᱟ ᱵᱩᱨᱩ ᱦᱮᱱᱟᱜ ᱠᱚᱣᱟ, ᱩᱱᱠᱩ ᱛᱟᱞᱟᱨᱮ ᱛᱟᱦᱮᱸ ᱠᱟᱱᱟ᱾ ᱮᱵᱟᱨ ᱩᱱᱤ ᱫᱚ, ᱩᱱᱤ ᱵᱟᱹᱦᱩ ᱠᱩᱲᱤ ᱡᱮᱴᱟ, ᱩᱱᱤ ᱫᱚ ᱡᱮᱦᱮᱛᱩ ᱡᱟᱶᱟᱭ ᱚᱲᱟᱜ ᱛᱮ ᱦᱮᱡ ᱮᱱᱟ, ᱩᱱᱤ ᱫᱚ ᱦᱟᱸᱰᱮ ᱠᱷᱚᱡ, ᱦᱟᱱᱟᱴᱟᱜ ᱵᱚᱸᱜᱟ ᱜᱷᱟᱨᱚᱸᱡᱽ ᱠᱷᱚᱡ ᱱᱤᱭᱟᱹᱴᱟᱜ ᱵᱚᱸᱜᱟ ᱜᱷᱟᱨᱚᱸᱡᱽ ᱨᱮ ᱦᱮᱡ ᱮᱱᱟ᱾ ᱛᱟᱦᱞᱮ ᱚᱱᱟ ᱠᱷᱟᱹᱛᱤᱨ ᱛᱮ ᱩᱱᱤ ᱪᱟᱹᱰᱤ ᱢᱮᱨᱚᱢ ᱫᱚ ᱞᱟᱜᱟᱜᱼᱟ᱾ ᱟᱨ ᱩᱱᱤ ᱪᱟᱹᱰᱤ ᱢᱮᱨᱚᱢ ᱢᱟᱫᱽᱫᱷᱚᱢ ᱛᱮ ᱦᱟᱱᱠᱩᱴᱟᱜ ᱵᱚᱸᱜᱟ, ᱦᱟᱱᱟ ᱚᱲᱟᱜ ᱨᱮᱱ, ᱟᱠᱚ ᱟᱡ ᱜᱚᱜᱚ ᱟᱡ ᱵᱟᱵᱟ ᱚᱲᱟᱜ ᱨᱮᱱ ᱵᱚᱸᱜᱟ, ᱩᱱᱠᱩ ᱠᱚ ᱡᱮ ᱠᱚ ᱢᱟᱱᱟᱣ ᱵᱟᱛᱟᱣ ᱦᱚᱪᱚ ᱠᱚᱣᱟ ᱡᱮ ᱱᱩᱭ ᱚᱱᱟ ᱵᱟᱠᱷᱨᱟ ᱱᱩᱭ ᱞᱮ ᱮᱢᱟᱜ ᱯᱮᱭᱟ, ᱩᱱᱤ ᱱᱩᱭ ᱮᱴᱟᱜ ᱜᱷᱟᱨᱚᱸᱡᱽ ᱛᱮᱭ ᱪᱟᱞᱟᱣᱱᱟ, ᱟᱨ ᱱᱩᱭ, ᱩᱱᱤ ᱵᱚᱫᱚᱞ ᱛᱮ ᱱᱩᱭ ᱟᱯᱮ ᱪᱟᱹᱰᱤ ᱢᱮᱨᱚᱢ ᱞᱮ ᱮᱢᱟ ᱯᱮ ᱠᱟᱱᱟ, ᱱᱤᱭᱟᱹ ᱛᱮᱜᱮ ᱥᱟᱦᱟ ᱠᱚᱜ ᱯᱮ, ᱵᱟᱛᱟᱣ ᱠᱟᱜ ᱯᱮ᱾ ᱟᱹᱫ ᱨᱮ ᱦᱮᱱᱟᱜ ᱟᱠᱟᱫ ᱛᱟᱵᱚᱱᱟ ᱠᱤᱱᱛᱩ᱾ ᱪᱟᱹᱰᱤ ᱢᱮᱨᱚᱢ ᱠᱩᱴᱟᱹᱢ ᱠᱟᱛᱮ ᱩᱱᱠᱩ ᱚᱱᱟ ᱠᱚ ᱢᱟᱱᱟᱣ ᱵᱟᱛᱟᱣ ᱦᱚᱪᱚᱭᱮᱫ ᱠᱚᱣᱟ, ᱩᱱᱠᱩ ᱟᱠᱚ ᱚᱲᱟᱜ ᱨᱮᱱ ᱵᱚᱸᱜᱟ ᱠᱚ, ᱡᱟᱦᱟᱱᱟᱜ ᱠᱚ ᱵᱚᱸᱜᱟ ᱵᱩᱨᱩ ᱩᱱᱠᱩ᱾ ᱟᱨ ᱩᱱᱤ ᱵᱟᱹᱦᱩ ᱠᱩᱲᱤᱭᱟᱜ ᱫᱚ ᱵᱚᱞᱮ ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱡᱟᱶᱟᱭ ᱚᱲᱟᱜ ᱥᱮ ᱡᱟᱶᱟᱭ ᱜᱷᱟᱨᱚᱸᱡᱽ ᱨᱮᱱ ᱵᱚᱸᱜᱟ ᱴᱷᱮᱡ ᱠᱚ ᱫᱟᱹᱠᱷᱤᱞ ᱠᱮᱫᱟ, ᱥᱮ ᱱᱤᱭᱟᱹᱴᱟᱜ ᱵᱚᱸᱜᱟ ᱜᱷᱟᱨᱚᱸᱡᱽ ᱨᱮ, ᱩᱱᱤ ᱫᱚ ᱵᱚᱸᱜᱟ ᱜᱷᱟᱨᱚᱸᱡᱽ ᱨᱮ ᱥᱮᱞᱮᱫ ᱮᱱᱟ᱾ ᱚᱱᱟ ᱠᱷᱟᱹᱛᱤᱨ ᱛᱮ ᱪᱟᱹᱰᱤ ᱢᱮᱨᱚᱢ ᱫᱚ ᱞᱟᱜᱟᱜᱼᱟ᱾ ᱟᱫᱚ ᱱᱤᱭᱟᱹ ᱵᱷᱤᱰᱤᱭᱳ ᱨᱮᱱᱟᱜ ᱢᱮᱱ ᱴᱚᱯᱤᱠ ᱫᱚ ᱛᱟᱦᱮᱸ ᱠᱟᱱᱟ ᱪᱮᱫᱟᱜ ᱪᱟᱹᱰᱤ ᱢᱮᱨᱚᱢ ᱞᱟᱜᱟᱜᱼᱟ ᱟᱨ ᱪᱮᱫ ᱠᱟᱨᱚᱱ ᱛᱮ᱾ ᱟᱫᱚ ᱢᱮᱱ ᱫᱚ ᱦᱩᱭᱩᱜ ᱠᱟᱱᱟ ᱦᱚᱸᱜᱼᱚ ᱱᱤᱭᱟᱹ ᱠᱟᱨᱚᱱ ᱛᱮ, ᱡᱮ ᱢᱤᱫᱴᱮᱱ ᱵᱚᱸᱜᱟ ᱜᱷᱟᱨᱚᱸᱡᱽ ᱠᱷᱚᱱ ᱟᱨ ᱢᱤᱫᱴᱮᱱ ᱵᱚᱸᱜᱟ ᱜᱷᱟᱨᱚᱸᱡᱽ ᱨᱮ ᱴᱨᱟᱱᱥᱯᱷᱟᱨᱚᱜ ᱠᱟᱱᱟ ᱢᱤᱫᱴᱮᱱ ᱵᱟᱹᱦᱩ ᱠᱩᱲᱤ, ᱚᱱᱟ ᱠᱷᱟᱹᱛᱤᱨ ᱛᱮᱜᱮ ᱪᱟᱹᱰᱤ ᱢᱮᱨᱚᱢ ᱞᱟᱜᱟᱜᱼᱟ᱾ ᱤᱧ ᱢᱚᱱᱮᱭᱮᱫᱟ ᱡᱮ ᱟᱯᱮ ᱱᱤᱭᱟᱹ ᱵᱷᱤᱰᱤᱭᱳ ᱛᱟᱞᱟ ᱛᱮᱯᱮ ᱢᱚᱸᱡᱽ ᱛᱮᱯᱮ ᱵᱩᱡᱷᱟᱹᱣ ᱫᱟᱲᱮᱭᱟᱫᱟ ᱪᱮᱫᱟᱜ ᱪᱟᱹᱰᱤ ᱢᱮᱨᱚᱢ ᱞᱟᱜᱟᱜᱼᱟ ᱟᱵᱚ ᱥᱟᱱᱛᱟᱲ ᱥᱚᱢᱟᱡᱽ ᱨᱮ ᱟᱨ ᱪᱮᱫ ᱠᱷᱟᱹᱛᱤᱨ, ᱚᱱᱟ ᱫᱚ ᱯᱟᱥᱮᱡ ᱢᱚᱸᱡᱽ ᱛᱮᱧ ᱵᱩᱡᱷᱟᱹᱣ ᱦᱚᱪᱚ ᱫᱟᱲᱮᱭᱟᱜ ᱯᱮᱭᱟ᱾ ᱟᱨ ᱡᱩᱫᱤ ᱵᱟᱯᱮ ᱵᱩᱡᱽ ᱞᱮᱠᱷᱟᱱ ᱚᱵᱚᱥᱥᱳᱭ ᱠᱚᱢᱮᱱᱴ ᱞᱟᱛᱟᱨ ᱠᱚᱢᱮᱱᱴ ᱵᱚᱠᱥ ᱢᱟ ᱦᱮᱱᱟᱜ ᱜᱮ, ᱚᱱᱟ ᱨᱮᱯᱮ ᱠᱚᱢᱮᱱᱴᱟ᱾ ᱢᱟ ᱛᱚᱵᱮ ᱤᱱᱠᱟ ᱜᱮ ᱛᱮᱦᱮᱧᱟᱜ ᱵᱷᱤᱰᱤᱭᱳ ᱫᱚ ᱠᱟᱹᱴᱤᱡ ᱢᱟᱪᱷᱟ ᱜᱮ ᱦᱩᱭ ᱦᱚᱪᱚ ᱜᱮ, ᱛᱟᱭᱚᱢ ᱱᱮᱠᱥᱴ ᱟᱨᱚ ᱡᱩᱫᱟᱹᱱᱟᱜ ᱴᱚᱯᱤᱠ ᱱᱤᱭᱮ ᱱᱚᱝᱠᱟ ᱜᱮ ᱟᱵᱚ ᱥᱟᱱᱛᱟᱲ ᱥᱚᱢᱟᱡᱽ ᱨᱮ ᱵᱤᱵᱷᱤᱱᱱᱚ ᱱᱤᱭᱚᱢ ᱠᱟᱹᱱᱩᱱ, ᱵᱤᱵᱷᱤᱱᱱᱚ ᱟᱹᱨᱤᱪᱟᱹᱞᱤ ᱪᱮᱫ ᱠᱚ ᱦᱮᱱᱟᱜ ᱟᱠᱟᱫ ᱛᱟᱵᱚᱱᱟ, ᱚᱱᱟ ᱨᱮᱱᱟᱜ ᱵᱳᱭᱜᱟᱱᱤᱠ ᱵᱮᱠᱠᱷᱟ ᱥᱮ ᱵᱟᱥᱛᱚᱵ ᱪᱮᱫ ᱠᱟᱱᱟ, ᱚᱱᱟ ᱠᱚ ᱵᱷᱤᱰᱤᱭᱳ ᱜᱤᱧ ᱟᱹᱜᱩᱭ ᱛᱟᱵᱚᱱᱟ᱾ ᱟᱫᱚ ᱛᱷᱚᱲᱟ ᱜᱟᱱ ᱥᱟᱯᱳᱨᱴ ᱤᱢᱟᱹᱧ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱛᱮ ᱚᱵᱚᱥᱥᱳᱭ ᱜᱷᱟᱱᱴᱤ ᱵᱟᱴᱚᱱ ᱫᱚ ᱚᱞ ᱨᱮ ᱥᱮᱴ ᱠᱟᱯᱮ᱾ ᱢᱟ ᱛᱚᱵᱮ ᱮᱱᱠᱷᱟᱱ ᱴᱟᱴᱟ, ᱵᱟᱭ ᱵᱟᱭ᱾ ᱵᱟᱡᱟᱜ ᱠᱟᱱ ᱵᱷᱤᱰᱤᱭᱳ ᱨᱮᱱᱟᱜ ᱞᱤᱝᱠ ᱥᱠᱨᱤᱱ ᱨᱮ ᱟᱨ ᱟᱭ ᱵᱟᱴᱚᱱ ᱨᱮ ᱦᱮᱱᱟᱜ ᱠᱟᱫᱟ, ᱪᱟᱞᱟᱣ ᱠᱟᱛᱮ ᱰᱟᱭᱨᱮᱠᱴ ᱧᱮᱞ ᱢᱮ᱾ ᱱᱚᱝᱠᱟ ᱥᱟᱡᱟᱣ ᱮᱱᱟᱹᱧ ᱠᱚᱝᱠᱟ ᱟᱢᱟᱜ ᱮᱲᱮ ᱨᱚᱲ ᱞᱟᱸᱫᱟ ᱨᱮ᱾ ᱵᱟᱞᱟᱝ ᱧᱟᱯᱟᱢ ᱞᱮᱱᱟ, ᱤᱧ ᱫᱚᱧ ᱥᱮᱱᱚᱜ ᱠᱟᱱᱟ ᱟᱢᱟᱜ ᱫᱤᱥᱚᱢ ᱵᱟᱹᱜᱤ ᱠᱟᱛᱮ᱾ ᱟᱨ ᱵᱟᱢ ᱧᱟᱢ ᱛᱤᱧᱟ ᱱᱚᱣᱟ ᱫᱩᱞᱟᱹᱲ ᱨᱟᱦᱟ, ᱟᱨ ᱵᱟᱢ ᱧᱟᱢ ᱛᱤᱧᱟ ᱱᱚᱣᱟ ᱫᱩᱞᱟᱹᱲ ᱨᱟᱦᱟ, ᱱᱚᱣᱟ ᱤᱧᱟᱹᱜ ᱢᱩᱪᱟᱹᱫ᱾